ᱪᱮᱫ ᱞᱮᱠᱟᱱᱟᱜ ᱠᱟᱛᱷᱟ ᱵᱤᱱ ᱢᱮᱱᱟ? ᱦᱚᱞᱟ ᱢᱟᱦᱫᱮᱨ ᱠᱷᱚᱱ ᱠᱚ ᱮᱜᱮᱨᱤᱧ ᱠᱟᱱᱟ, ᱪᱮᱫᱟᱜ ᱮᱢ ᱱᱚᱝᱠᱟ ᱠᱮᱜᱼᱟ? ᱟᱫᱚᱧ ᱢᱮᱛᱟᱣ ᱠᱟᱱᱟ, ᱫᱮᱠᱷ, ᱱᱚᱣᱟ ᱫᱚ ᱡᱟᱦᱟᱸ ᱛᱤᱥ ᱵᱟᱝ ᱡᱟᱦᱟᱸ ᱛᱤᱥ ᱜᱮ ᱱᱚᱣᱟ ᱫᱚ ᱚᱰᱚᱠᱚᱜ ᱜᱮᱭᱟ᱾ ᱟᱨ ᱟᱯᱮ ᱯᱮ ᱢᱮᱱᱮᱫᱼᱟ ᱫᱚ ᱵᱟᱝ, ᱟᱞᱮ ᱞᱮ ᱫᱟᱯᱟᱞᱮᱭᱟ, ᱵᱟᱯᱮ ᱫᱟᱯᱟᱞ ᱫᱟᱲᱮᱭᱟᱭᱟ᱾ ᱢᱮᱱᱫᱚ ᱥᱟᱱᱛᱟᱲ ᱥᱚᱢᱟᱡᱽ ᱨᱮ ᱡᱟᱦᱟᱸᱭ ᱠᱚ ᱢᱮᱱᱟ ᱯᱟᱛᱲᱟ ᱨᱟᱹᱵᱩᱲ, ᱢᱮᱱᱫᱚ ᱞᱩᱢᱛᱤ ᱠᱚᱲᱟ ᱞᱮᱠᱟᱭ ᱪᱟᱞᱟᱜ, ᱱᱚᱣᱟ ᱫᱚ ᱪᱮᱫ ᱥᱟᱹᱨᱤ ᱜᱮ? ᱡᱚᱛᱚ ᱠᱟᱛᱷᱟ ᱟᱹᱞᱤᱧ ᱦᱚᱸ ᱱᱤᱡᱮ ᱜᱚᱱᱚᱝ ᱢᱤᱦᱩ ᱞᱤᱧ ᱮᱢ ᱟᱠᱟᱫ ᱠᱚᱜᱮᱭᱟ᱾ ᱟᱹᱞᱤᱧ ᱴᱷᱮᱡ ᱠᱷᱚᱱ ᱠᱚ ᱠᱤᱨᱤᱧ ᱟᱹᱜᱩ ᱠᱮᱫ ᱠᱚᱣᱟ᱾ ᱡᱟᱦᱟᱸ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱵᱚᱱ ᱧᱮᱞ ᱮᱫᱟ, ᱵᱩᱡᱷᱟᱹᱣ ᱫᱟᱲᱮᱭᱟᱜ ᱠᱟᱱᱟ ᱵᱚᱞᱮ ᱪᱮᱫ ᱚᱠᱚᱭ ᱵᱤᱥᱚᱭ ᱛᱮᱵᱚᱱ ᱜᱟᱞᱢᱟᱨᱟᱜ ᱠᱟᱱᱟ᱾ ᱡᱟᱦᱟᱸ ᱫᱚ ᱵᱷᱟᱭᱨᱟᱞ ᱠᱟᱱ ᱞᱚᱵᱚ ᱦᱟᱸᱥᱫᱟ, ᱡᱟᱦᱟᱸ ᱥᱚᱞᱚᱢᱤ ᱢᱩᱨᱢᱩ ᱠᱷᱟᱹᱛᱤᱨ ᱛᱮ, ᱟᱨ ᱯᱟᱹᱦᱤᱞ ᱢᱟ ᱵᱷᱟᱭᱨᱟᱞ ᱛᱟᱦᱮᱸ ᱠᱟᱱᱟ, ᱢᱮᱱᱠᱷᱟᱱ ᱱᱤᱛᱚᱜ ᱵᱷᱟᱭᱨᱟᱞ ᱠᱟᱱᱟ ᱵᱚᱞᱮ ᱩᱱᱤ ᱠᱷᱟᱹᱛᱤᱨ ᱛᱮ ᱥᱩᱥᱟᱭᱤᱰ ᱠᱟᱫᱟ᱾ ᱟᱨ ᱦᱮᱸ ᱜᱟᱛᱮ ᱠᱚ, ᱟᱨ ᱚᱱᱟ ᱥᱟᱶᱛᱮ ᱢᱟ ᱢᱤᱫᱴᱮᱡ ᱠᱚᱱᱴᱨᱳᱵᱷᱟᱨᱥᱤ ᱩᱰᱩᱠ ᱠᱟᱱᱟ, ᱥᱮ ᱢᱤᱫᱴᱮᱱ ᱥᱯᱚᱥᱴ ᱠᱟᱱᱟ ᱩᱱᱤ ᱨᱮᱱ ᱵᱟᱨᱭᱟ ᱵᱟᱹᱦᱩ ᱢᱮᱱᱟᱜ ᱠᱤᱱ ᱛᱟᱭᱟ ᱢᱮᱱᱛᱮ᱾ ᱦᱮᱸ ᱜᱟᱛᱮ ᱠᱚ, ᱚᱱᱟ ᱵᱟᱨᱭᱟ ᱵᱟᱹᱦᱩ ᱨᱮᱭᱟᱜ ᱠᱟᱛᱷᱟ ᱠᱷᱟᱹᱛᱤᱨ ᱛᱮ ᱱᱩᱭ ᱢᱟᱹᱡᱷᱤ ᱦᱟᱲᱟᱢ ᱦᱚᱸᱠᱚ ᱫᱷᱟᱢᱠᱟᱣ ᱠᱟᱱᱟ, ᱡᱟᱦᱟᱸ ᱫᱚ ᱞᱚᱵᱚ ᱦᱟᱸᱥᱫᱟ ᱟᱨ ᱟᱡ ᱛᱮᱧᱟᱝ ᱩᱱᱤ ᱠᱚ ᱫᱷᱟᱢᱠᱟᱣ ᱠᱟᱱᱟ, ᱟᱢ ᱪᱮᱫᱟᱜ ᱥᱟᱹᱨᱤ ᱠᱟᱛᱷᱟᱢ ᱞᱟᱹᱭᱫᱟ? ᱦᱮᱸ ᱜᱟᱛᱮ ᱠᱚ, ᱟᱵᱚ ᱚᱱᱟ ᱯᱟᱹᱦᱤᱞ ᱵᱷᱤᱰᱤᱭᱳ ᱨᱮᱵᱚᱱ ᱧᱮᱞ ᱞᱮᱫᱟ, ᱟᱨ ᱩᱱᱤ ᱫᱟᱨᱟᱭ ᱛᱮᱧ ᱵᱩᱡᱷᱟᱹᱣ ᱦᱚᱪᱚ ᱟᱠᱟᱫ ᱵᱚᱱᱟ ᱵᱚᱞᱮ ᱦᱮᱸ, ᱩᱱᱤ ᱨᱮᱱ ᱵᱟᱨᱭᱟ ᱵᱟᱹᱦᱩ ᱢᱮᱱᱟᱜ ᱠᱤᱱ ᱛᱟᱭᱟ, ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱟᱨ ᱩᱱᱤ ᱵᱟᱯᱞᱟ ᱠᱚᱲᱟ ᱠᱟᱱᱟᱭ᱾ ᱟᱨ ᱚᱱᱟ ᱠᱟᱛᱷᱟᱭ ᱞᱟᱹᱭ ᱠᱮᱫ ᱛᱮ ᱚᱱᱟ ᱟᱠᱚᱨᱮᱱ ᱦᱚᱲ ᱠᱚ, ᱟᱠᱚ ᱡᱮ ᱞᱚᱵᱚ ᱦᱟᱸᱥᱫᱟ ᱨᱮᱱ ᱚᱲᱟᱜ ᱦᱚᱲ ᱠᱚ ᱠᱟᱱᱟ, ᱪᱮᱫᱟᱜ ᱥᱟᱹᱨᱤ ᱠᱟᱛᱷᱟᱢ ᱞᱟᱹᱭᱫᱟ? ᱟᱨ ᱩᱱᱤ ᱢᱮᱱᱫᱟ, ᱜᱟᱛᱮ ᱠᱚ, ᱚᱱᱟ ᱵᱷᱤᱰᱤᱭᱳ ᱵᱚᱱ ᱧᱮᱞ ᱠᱟᱜ ᱞᱮ, ᱯᱷᱟᱨᱥᱴ ᱨᱮ ᱥᱮ ᱵᱚᱱ ᱜᱟᱞᱢᱟᱨᱟᱣ ᱠᱟᱱᱟ ᱦᱟᱸᱜ, ᱵᱚᱞᱮ ᱪᱮᱫ ᱮ ᱢᱮᱱᱫᱟ ᱚᱱᱟ ᱵᱷᱤᱰᱤᱭᱳ ᱨᱮ, ᱫᱮᱞᱟ ᱟᱪᱪᱷᱟ ᱵᱚᱱ ᱧᱮᱞ ᱠᱟᱜ ᱞᱮ᱾ ᱟᱵᱤᱱᱟᱜ ᱩᱯᱨᱩᱢ ᱫᱚᱦᱚ ᱧᱚᱜ ᱵᱤᱱ᱾ ᱟᱹᱞᱤᱧ ᱫᱚ ᱜᱷᱟᱥᱤᱨᱟᱢ ᱦᱮᱢᱵᱨᱚᱢ, ᱟᱨ ᱟᱡ ᱛᱮᱧᱟᱝ ᱠᱟᱱᱟ᱾ ᱟᱫᱚ ᱢᱟᱱᱮ ᱛᱤᱱᱟᱹᱜ ᱫᱤᱱ ᱢᱟᱱᱮ ᱱᱚᱝᱠᱟ ᱩᱠᱩ ᱠᱟᱛᱮ ᱛᱟᱦᱮᱱᱟᱭ? ᱟᱫᱚ ᱥᱟᱹᱨᱤ ᱠᱟᱛᱷᱟᱧ ᱞᱟᱹᱭ ᱠᱟᱫᱟ, ᱮᱱ ᱦᱤᱞᱳᱜ ᱧᱩ ᱧᱚᱜ ᱟᱠᱟᱫ, ᱮᱱᱠᱷᱟᱱ ᱞᱟᱹᱭ ᱠᱟᱫᱟᱹᱧ᱾ ᱟᱨ ᱮᱸᱰᱮ ᱠᱷᱚᱱ ᱦᱩᱭᱩᱜ ᱠᱟᱱᱟ, ᱢᱟᱱᱮ ᱤᱧ ᱜᱮ ᱦᱟᱺᱰᱤ ᱫᱤᱯᱤᱞ ᱠᱚᱫᱚᱧ ᱪᱟᱞᱟᱣ ᱞᱮᱱᱟ᱾ ᱟᱪᱪᱷᱟ᱾ ᱢᱟᱱᱮ ᱟᱹᱞᱤᱧ ᱜᱮ ᱱᱟᱦᱟᱜ ᱫᱷᱚᱨᱚᱴ, ᱦᱟᱲᱟᱢ ᱫᱷᱚᱨᱚᱴ, ᱦᱟᱲᱟᱢ ᱞᱮᱠᱟ᱾ ᱟᱫᱚ ᱱᱚᱜᱼᱚ ᱱᱟ ᱠᱟᱛᱷᱟ ᱨᱮ ᱢᱤᱫᱴᱟᱝ ᱱᱚᱣᱟ ᱢᱟᱲᱟᱝ ᱨᱮ ᱚᱱᱟ ᱪᱮᱱᱮᱞ ᱧᱩᱛᱩᱢ ᱫᱚ ᱱᱟᱦᱟᱜ ᱵᱟᱝ ᱵᱚ ᱞᱟᱹᱭᱮᱜᱼᱟ᱾ ᱛᱚ ᱚᱱᱟ ᱪᱮᱱᱮᱞ ᱨᱮ ᱢᱮᱱᱫᱚ ᱞᱚᱵᱚ ᱦᱟᱸᱥᱫᱟ ᱟᱡᱤᱡ ᱢᱟᱭᱟᱢ ᱦᱟᱹᱴᱤᱧ ᱟᱡ ᱫᱟᱹᱭ ᱠᱟᱛᱷᱟᱭ ᱞᱟᱹᱭ ᱥᱚᱫᱚᱨ ᱟᱠᱟᱫᱼᱟ ᱡᱮ ᱞᱚᱵᱚ ᱦᱟᱸᱥᱫᱟ ᱫᱚ ᱮᱠᱟᱞ ᱠᱷᱚᱱ ᱮᱠᱟᱞ ᱵᱟᱭ ᱵᱟᱯᱞᱟ ᱟᱠᱟᱱᱟ᱾ ᱟᱨ ᱱᱚᱣᱟ ᱚᱲᱟᱜ ᱨᱮᱫᱚ ᱢᱤᱫᱴᱟᱝ ᱜᱮ ᱛᱟᱠᱚᱣᱟᱭ ᱵᱟᱹᱦᱩ, ᱢᱮᱱᱫᱚ ᱟᱠᱚ ᱱᱟᱦᱟᱜ ᱛᱟᱞᱟᱭᱤᱡ ᱵᱟᱹᱵᱩ ᱛᱟᱠᱚ ᱡᱮ ᱢᱤᱫᱴᱟᱝ ᱚᱠᱚᱭ ᱵᱟᱯᱞᱟ ᱟᱠᱟᱱᱟ, ᱩᱱᱤ ᱜᱮ ᱛᱟᱠᱚ ᱵᱟᱹᱦᱩ᱾ ᱟᱨ ᱞᱚᱵᱚ ᱦᱟᱸᱥᱫᱟ ᱫᱚ ᱵᱟᱭ ᱵᱟᱯᱞᱟ ᱟᱠᱟᱱᱟ ᱢᱮᱱᱛᱮ ᱠᱟᱛᱷᱟ ᱦᱚᱸ ᱱᱟᱦᱟᱜ ᱠᱚ ᱞᱟᱹᱭ ᱥᱚᱫᱚᱨ ᱟᱠᱟᱫᱼᱟ᱾ ᱛᱚ ᱱᱚᱜᱼᱚ ᱱᱟ ᱵᱟᱨᱮ ᱠᱚᱛᱮ ᱚᱲᱮ ᱟᱨᱯᱟ ᱠᱟᱛᱷᱟ ᱫᱤᱥᱚᱢ ᱦᱚᱲ ᱴᱷᱮᱱ ᱠᱟᱛᱷᱟ ᱵᱤᱱ ᱥᱚᱫᱚᱨᱟ᱾ ᱟᱫᱚ ᱚᱱᱟ ᱫᱚ ᱦᱟᱸᱰᱮᱱᱤᱡ ᱢᱟᱹᱡᱷᱤ ᱥᱟᱞᱟᱜ ᱦᱚᱸ ᱨᱚᱯᱚᱲᱚᱜ ᱦᱩᱭᱩᱜᱼᱟ, ᱵᱟᱯᱞᱟ ᱞᱮᱱᱟ ᱥᱮ ᱵᱟᱝᱟ᱾ ᱟᱹᱵᱤᱱᱟᱜ ᱠᱟᱛᱷᱟ ᱱᱟᱦᱟᱜ ᱟᱞᱮ ᱢᱟ ᱱᱚᱜᱼᱚᱭ ᱱᱟᱦᱟᱜ ᱢᱟᱱᱮ ᱫᱩᱣᱟᱹᱨ ᱵᱟᱯᱞᱟ ᱠᱟᱛᱮ ᱞᱮᱠᱟᱞᱮ ᱟᱹᱜᱩ ᱟᱠᱟᱫᱮᱭᱟ᱾ ᱞᱚᱵᱚ ᱦᱟᱸᱥᱫᱟ᱾ ᱦᱳᱭ᱾ ᱞᱚᱵᱚ ᱦᱟᱸᱥᱫᱟ ᱵᱟᱯᱞᱟ ᱠᱟᱛᱮ ᱢᱤᱱᱤᱢᱟᱢ ᱛᱤᱱᱟᱹᱜ ᱥᱟᱞ ᱜᱟᱱ ᱦᱩᱭᱩᱜ ᱠᱟᱱᱟ? 14᱾ 14 ᱠᱷᱚᱱ 15, 16, 17, 18, 20, 21, 22, 23, 24, 25᱾ 25 ᱠᱷᱟᱱ 4 4 8᱾ 13 ᱵᱚᱪᱷᱚᱨ ᱜᱟᱱ ᱦᱩᱭᱩᱜ ᱠᱟᱱᱟ᱾ ᱢᱟᱱᱮ 13 ᱥᱟᱞ ᱜᱟᱱᱮ ᱦᱩᱭᱩᱜ ᱠᱟᱱᱟ᱾ ᱟᱫᱚ ᱱᱚᱜᱼᱚ ᱱᱟ ᱢᱤᱫᱴᱟᱝ ᱠᱟᱛᱷᱟ ᱜᱩᱨᱞᱟᱹᱣ ᱟᱹᱪᱩᱨᱚᱜ ᱠᱟᱱᱟ, ᱛᱮᱦᱮᱧ ᱞᱚᱵᱚ ᱦᱟᱸᱥᱫᱟᱜ ᱠᱷᱟᱹᱛᱤᱨ ᱢᱤᱫᱴᱟᱝ ᱨᱟᱭᱰᱟᱨ ᱠᱩᱲᱤ, ᱢᱤᱫᱴᱟᱝ ᱟᱵᱚ ᱠᱷᱮᱨᱣᱟᱲ ᱵᱚᱝᱥᱚ ᱨᱤᱱᱤᱡ ᱠᱩᱲᱤ ᱜᱮ, ᱩᱱᱤ ᱞᱮᱠᱟᱱᱤᱡ ᱦᱚᱯᱚᱱ ᱮᱨᱟ ᱜᱮ ᱛᱮᱦᱮᱧ ᱞᱚᱵᱚ ᱦᱟᱸᱥᱫᱟᱜ ᱠᱷᱟᱹᱛᱤᱨ ᱛᱮᱦᱮᱧ ᱢᱤᱫᱴᱟᱝ ᱠᱩᱲᱤ ᱜᱤᱫᱽᱨᱟᱹ, ᱨᱟᱭᱰᱟᱨ ᱠᱩᱲᱤ ᱛᱮᱦᱮᱧ ᱩᱱᱤ ᱯᱟᱹᱥᱤ ᱜᱚᱡ ᱟᱠᱟᱱᱟ᱾ ᱛᱮᱦᱮᱧ ᱱᱚᱜᱼᱚ ᱱᱚᱣᱟ ᱠᱚ, ᱛᱮᱦᱮᱧ ᱵᱟᱹᱦᱩ ᱛᱟᱦᱮᱱ ᱛᱩᱞᱩᱡ ᱵᱟᱹᱦᱩᱭ ᱯᱟᱱᱛᱮᱭᱮᱫ ᱠᱚᱣᱟ, ᱜᱤᱫᱽᱨᱟᱹ ᱛᱟᱦᱮᱱ ᱛᱩᱞᱩᱡ ᱟᱨᱦᱚᱸ ᱜᱤᱫᱽᱨᱟᱹ ᱪᱮᱛᱟᱱ ᱨᱮ ᱯᱟᱱᱛᱮ ᱨᱮ ᱛᱟᱦᱮᱱ ᱠᱟᱱᱟ, ᱚᱱᱟ ᱵᱟᱨᱮ ᱠᱚᱛᱮ ᱠᱤᱪᱷᱩ ᱫᱤᱥᱚᱢ ᱦᱚᱲ ᱴᱷᱮᱱ ᱠᱟᱛᱷᱟ ᱵᱤᱱ ᱞᱟᱹᱭ ᱥᱚᱫᱚᱨᱟ᱾ ᱟᱫᱚ ᱚᱱᱟ ᱫᱚ ᱱᱚᱝᱠᱟ ᱦᱩᱭᱩᱜ ᱠᱟᱱᱟ ᱡᱮ ᱟᱡ ᱢᱟ ᱚᱲᱟᱜ ᱨᱮᱜᱮ ᱵᱟᱭ ᱛᱟᱦᱮᱱᱟ᱾ ᱚᱲᱟᱜ ᱨᱮ ᱛᱟᱦᱮᱱᱟ ᱛᱚᱵᱮ ᱥᱮ ᱡᱟᱦᱟᱱᱟᱜ ᱥᱚᱝᱥᱟᱨᱮ ᱫᱮᱠᱷᱟᱣ ᱧᱮᱞᱟ᱾ ᱟᱫᱚ ᱚᱲᱟᱜ ᱨᱮᱜᱮ ᱵᱟᱭ ᱛᱟᱦᱮᱱᱟ, ᱥᱚᱝᱥᱟᱨ ᱪᱮᱫ ᱞᱮᱠᱟ ᱨᱮ ᱧᱮᱞᱟ? ᱟᱫᱚ ᱜᱚᱢᱠᱮ, ᱱᱚᱜᱼᱚᱭ ᱟᱹᱵᱤᱱ ᱵᱤᱱ ᱞᱟᱹᱭᱮᱫᱼᱟ ᱡᱮ ᱵᱟᱝ ᱚᱲᱟᱜ ᱨᱮ ᱵᱟᱭ ᱛᱟᱦᱮᱱᱟ, ᱟᱨᱦᱚᱸ ᱱᱩᱠᱩ ᱥᱚᱝᱥᱟᱨ ᱛᱟᱞᱟᱨᱮ ᱵᱟᱞᱚᱠ ᱦᱚᱸ ᱠᱚ ᱦᱩᱭ ᱥᱟᱹᱛ ᱟᱠᱟᱱᱟ᱾ ᱦᱳᱭ᱾ ᱟᱫᱚ ᱚᱠᱟ ᱞᱮᱠᱟᱛᱮ ᱮᱱᱠᱷᱟᱱ ᱩᱱᱠᱩ ᱫᱚᱠᱚ ᱦᱮᱡ ᱮᱱᱟ? ᱟᱫᱚ ᱵᱟᱝ, ᱤᱱᱟᱹ ᱵᱮᱲᱟ ᱢᱟᱭ ᱛᱟᱦᱮᱱ ᱠᱟᱱ ᱫᱚ᱾ ᱟᱫᱚ ᱠᱟᱛᱷᱟ ᱨᱮ ᱵᱟᱲᱟᱭ ᱧᱟᱢᱚᱜ ᱠᱟᱱᱟ, ᱟᱫᱚ ᱛᱮᱦᱮᱧ ᱫᱚ ᱞᱚᱵᱚ ᱦᱟᱸᱥᱫᱟᱜ ᱫᱚ ᱟᱡᱟᱜ ᱥᱩᱠ ᱢᱮᱴᱟᱣᱮᱱ ᱯᱚᱨᱮ ᱫᱚ ᱩᱱᱤ ᱫᱚ ᱩᱱᱠᱩ ᱵᱟᱫᱲᱟ ᱪᱮᱬᱮ ᱞᱮᱠᱟ ᱡᱚᱢ ᱠᱷᱚᱭᱟ ᱠᱟᱛᱮᱫ ᱩᱰᱟᱹᱣ ᱥᱟᱦᱟᱜ ᱠᱟᱱᱟ ᱮᱴᱟᱜ ᱰᱟᱹᱨ ᱛᱮ᱾ ᱟᱨᱚ ᱛᱤᱱ ᱡᱚᱦᱚᱜ ᱪᱚ ᱡᱚᱢ ᱥᱟᱱᱟᱭᱮ ᱠᱟᱱ ᱠᱷᱟᱱ ᱟᱨᱦᱚᱸᱭ ᱦᱤᱡᱩᱜ ᱠᱟᱱᱟ, ᱡᱚᱢ ᱠᱟᱛᱮ ᱥᱟᱦᱟᱜ ᱠᱟᱱᱟ᱾ ᱱᱚᱝᱠᱟ ᱞᱮᱠᱟ ᱦᱚᱸ ᱯᱟᱞᱮ ᱦᱩᱭᱩᱜ ᱠᱟᱱᱟ᱾ ᱟᱫᱚ ᱚᱱᱠᱟ ᱞᱮᱠᱟ ᱜᱮ, ᱟᱫᱚ ᱢᱟᱱᱮ ᱵᱟᱲᱟᱭ ᱜᱮᱭᱟ᱾ ᱟᱨ ᱛᱮᱦᱮᱧ ᱨᱮᱱᱟᱜ ᱠᱟᱛᱷᱟ ᱨᱮᱵᱤᱱ ᱞᱟᱹᱭᱟ ᱵᱟᱝ, ᱟᱫᱚ ᱟᱹᱰᱤ ᱜᱟᱱ ᱮᱴᱟᱜ ᱞᱮᱠᱟ ᱤᱧ ᱢᱮᱱᱟ᱾ ᱱᱚᱣᱟ ᱠᱟᱛᱷᱟ ᱨᱮᱱᱟᱜ ᱵᱤᱱ ᱨᱚᱲ ᱨᱟᱠᱟᱵᱟ, ᱟᱹᱵᱤᱱᱤᱡ ᱤᱨᱤᱞ ᱠᱚᱲᱟ ᱠᱟᱱᱟᱭ᱾ ᱟᱫᱚ ᱛᱮᱦᱮᱧ ᱱᱚᱜᱼᱚ ᱱᱚᱝᱠᱟᱱᱟᱜ ᱠᱟᱛᱷᱟ ᱫᱤᱥᱚᱢ ᱦᱚᱲ ᱛᱟᱞᱟᱨᱮ, ᱡᱮᱦᱮᱛᱩ ᱩᱱ ᱡᱚᱦᱚᱜ ᱟᱹᱵᱤᱱ ᱢᱟ ᱢᱟᱹᱡᱷᱤ ᱵᱟᱵᱟ ᱵᱤᱱ ᱛᱟᱦᱮᱸ ᱠᱟᱱᱟ, ᱟᱨ ᱱᱤᱛᱚᱜ ᱱᱚᱜᱼᱚ ᱱᱚᱝᱠᱟ ᱟᱨᱦᱚᱸ ᱟᱞᱮ ᱠᱩᱠᱞᱤ ᱨᱮᱜᱮ ᱞᱮ ᱛᱟᱦᱮᱱ ᱠᱟᱱᱟ, ᱫᱤᱥᱚᱢ ᱦᱚᱲ ᱠᱚ ᱛᱟᱞᱟᱨᱮ ᱟᱹᱵᱤᱱᱟᱜ ᱠᱟᱛᱷᱟ ᱦᱚᱸ ᱱᱟᱜ ᱠᱚ ᱟᱸᱡᱚᱢᱮᱫ ᱜᱮᱭᱟ᱾ ᱛᱮᱦᱮᱧ ᱱᱚᱜᱼᱚᱭ ᱞᱚᱵᱚ ᱦᱟᱸᱥᱫᱟ ᱢᱤᱫᱴᱟᱝ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱫᱤᱥᱚᱢ ᱥᱟᱨᱟ ᱨᱮᱱᱟᱜ ᱧᱩᱛᱩᱢᱮ ᱦᱟᱹᱨ ᱟᱠᱟᱫᱼᱟ᱾ ᱛᱮᱦᱮᱧ ᱵᱮᱥ ᱛᱮᱦᱚᱸ ᱧᱩᱛᱩᱢ ᱢᱤᱫᱴᱟᱝ ᱮ ᱦᱟᱹᱨ ᱟᱠᱟᱫᱼᱟ, ᱟᱨ ᱱᱚᱜᱼᱚᱭ ᱟᱹᱵᱤᱱ ᱥᱟᱢᱱᱟ ᱨᱮ ᱱᱚᱜᱼᱚᱭ ᱧᱮᱞᱚᱜᱚᱜ ᱠᱟᱱᱟ ᱠᱟᱛᱷᱟ, ᱱᱚᱜᱼᱚᱭ ᱵᱟᱹᱲᱤᱡ ᱛᱮᱦᱚᱸ ᱢᱤᱫᱴᱟᱝ ᱧᱩᱛᱩᱢ ᱱᱩᱱᱟᱹᱜ ᱢᱟᱨᱟᱝ ᱟᱭᱢᱟᱭ ᱵᱮᱱᱟᱣ ᱛᱮᱭᱟᱨ ᱟᱠᱟᱫᱟ᱾ ᱛᱚ ᱚᱱᱟ ᱠᱚ ᱠᱟᱹᱢᱤ ᱦᱚᱨᱟ ᱵᱷᱤᱛᱨᱤ ᱨᱮ ᱛᱤᱱᱟᱹᱜ ᱜᱟᱱ ᱵᱮᱥᱚᱜ ᱠᱟᱱᱟ, ᱛᱤᱱᱟᱹᱜ ᱜᱟᱱ ᱴᱷᱤᱠᱚᱜ ᱠᱟᱱᱟ, ᱪᱮᱫ ᱞᱮᱠᱟᱱᱟᱜ ᱠᱟᱛᱷᱟ ᱵᱤᱱ ᱢᱮᱱᱟ? ᱦᱚᱞᱟ ᱢᱟᱦᱫᱮᱨ ᱠᱷᱚᱱ ᱠᱚ ᱮᱜᱮᱨᱤᱧ ᱠᱟᱱᱟ, ᱪᱮᱫᱟᱜ ᱮᱢ ᱱᱚᱝᱠᱟ ᱠᱮᱜᱼᱟ? ᱟᱫᱚᱧ ᱢᱮᱛᱟᱣ ᱠᱟᱱᱟ, ᱫᱮᱠ, ᱱᱚᱣᱟ ᱫᱚ ᱡᱟᱦᱟᱸ ᱛᱤᱥ ᱵᱟᱝ ᱡᱟᱦᱟᱸ ᱛᱤᱥ ᱜᱮ ᱱᱚᱣᱟ ᱫᱚ ᱚᱰᱚᱠᱚᱜ ᱜᱮᱭᱟ᱾ ᱟᱨ ᱟᱯᱮ ᱯᱮ ᱢᱮᱱᱮᱫᱼᱟ ᱫᱚ ᱵᱟᱝ, ᱟᱞᱮ ᱞᱮ ᱫᱟᱯᱟᱞᱮᱭᱟ, ᱵᱟᱯᱮ ᱫᱟᱯᱟᱞ ᱫᱟᱲᱮᱭᱟᱭᱟ, ᱛᱤᱥ ᱵᱟᱝ ᱛᱤᱥ ᱚᱰᱚᱠᱚᱜ ᱜᱮᱭᱟ᱾ ᱚᱱᱟᱛᱮ ᱥᱚᱛᱚ ᱠᱟᱛᱷᱟᱧ ᱞᱟᱹᱭ ᱠᱟᱱᱟ᱾ ᱛᱮᱦᱮᱧ ᱡᱟᱦᱟᱸᱭ ᱠᱩᱲᱤ ᱜᱤᱫᱽᱨᱟᱹ ᱱᱟᱦᱟᱜ ᱢᱤᱫᱴᱟᱝ ᱟᱹᱵᱤᱱ ᱤᱨᱤᱞ ᱠᱩᱲᱤ ᱦᱩᱭᱩᱜᱼᱟ ᱥᱮ ᱪᱤᱞᱤ ᱦᱩᱭᱩᱜ ᱛᱟᱹᱵᱤᱱᱟ ᱱᱟᱦᱟᱜ, ᱛᱚ ᱩᱱᱤ ᱫᱤᱥᱚᱢ ᱦᱚᱲ ᱠᱚ ᱛᱟᱞᱟᱨᱮ ᱨᱚᱲ ᱟᱠᱟᱫᱼᱟ ᱡᱮ ᱵᱟᱝᱟ ᱞᱚᱵᱚ ᱦᱟᱸᱥᱫᱟ ᱫᱚ ᱵᱟᱭ ᱵᱟᱯᱞᱟ ᱟᱠᱟᱱᱟ, ᱟᱨ ᱡᱟᱦᱟᱸᱭ ᱵᱤᱱ ᱤᱨᱤᱞ ᱟᱠᱟᱫᱮᱭᱟ ᱩᱱᱤ ᱦᱚᱸᱭ ᱢᱮᱱᱟ ᱡᱮ ᱵᱟᱝᱟ ᱤᱧ ᱫᱚ ᱵᱟᱹᱧ ᱵᱟᱲᱟᱭᱟ, ᱤᱧ ᱢᱟ ᱚᱲᱟᱜ ᱨᱮᱢᱟ ᱵᱟᱹᱧ ᱛᱟᱦᱮᱱᱟ, ᱵᱟᱦᱨᱮ ᱨᱤᱧ ᱛᱟᱦᱮᱱᱟ, ᱵᱟᱯᱞᱟ ᱟᱠᱟᱱᱟᱭ ᱪᱮ ᱵᱟᱭ ᱵᱟᱯᱞᱟ ᱟᱠᱟᱱᱟ᱾ ᱟᱨ ᱠᱟᱛᱷᱟ ᱨᱮᱱᱟᱜ ᱱᱚᱰᱮ ᱟᱞᱮ ᱦᱚᱸᱞᱮ ᱥᱟᱞᱦᱟ ᱧᱟᱢ ᱟᱠᱟᱫᱼᱟ ᱟᱨ ᱵᱟᱠᱷᱟᱱ ᱞᱮ ᱥᱩᱜ ᱧᱟᱢ ᱟᱠᱟᱫᱼᱟ ᱡᱮ ᱡᱟᱦᱟᱸᱭ ᱱᱤᱛᱚᱝ ᱱᱟᱦᱟᱜ ᱞᱚᱵᱚ ᱦᱟᱸᱥᱫᱟ ᱜᱮ ᱵᱚᱠᱚᱛ ᱠᱚᱲᱟ ᱢᱮᱱᱟᱭ, ᱤᱧ ᱫᱚ ᱵᱟᱹᱧ ᱵᱟᱲᱟᱭᱟ, ᱠᱤᱱᱛᱩ ᱩᱱᱤ ᱦᱚᱸ ᱡᱟᱦᱟᱸ ᱨᱮ ᱯᱨᱚᱛᱷᱚᱢᱮ ᱵᱟᱯᱞᱟ ᱞᱮᱱᱟ ᱚᱸᱰᱮ, ᱢᱮᱱᱫᱚ ᱥᱟᱱᱛᱟᱲ ᱥᱚᱢᱟᱡᱽ ᱨᱮ ᱡᱟᱦᱟᱸᱭ ᱠᱚ ᱢᱮᱱᱟ ᱯᱟᱛᱲᱟ ᱨᱟᱵᱩᱲ, ᱢᱮᱱᱫᱚ ᱞᱩᱢᱛᱤ ᱠᱚᱲᱟ ᱞᱮᱠᱟᱭ ᱪᱟᱞᱟᱜ, ᱱᱚᱣᱟ ᱫᱚ ᱪᱮᱫ ᱥᱟᱹᱨᱤ ᱜᱮ? ᱚᱠᱚᱭ? ᱦᱳᱭ᱾ ᱞᱚᱵᱚ ᱦᱟᱸᱥᱫᱟ ᱵᱚᱠᱚᱛ ᱠᱚᱲᱟ ᱞᱩᱢᱛᱤ ᱠᱚᱲᱟ ᱞᱮᱠᱟ ᱪᱟᱞᱟᱣ ᱞᱮᱱᱟ ᱥᱮ ᱵᱟᱝ ᱦᱟᱸᱰᱮ? ᱦᱳᱭ, ᱪᱟᱞᱟᱣ ᱞᱮᱱᱟ᱾ ᱟᱫᱚ ᱱᱚᱰᱮ ᱠᱷᱚᱱ ᱵᱟᱲᱟᱭ ᱧᱟᱢ ᱢᱟ ᱫᱤᱥᱚᱢ ᱦᱚᱲ ᱠᱚ, ᱟᱵᱚᱨᱮᱱ ᱫᱷᱟᱹᱨᱛᱤ ᱡᱟᱠᱟᱛ ᱨᱮᱱ ᱵᱟᱲᱟᱭ ᱠᱚ᱾ ᱥᱚᱛᱚ ᱠᱟᱛᱷᱟ, ᱟᱹᱞᱤᱧ ᱦᱚᱸ ᱱᱤᱡᱮ ᱜᱚᱱᱚᱝ ᱢᱤᱦᱩ ᱞᱤᱧ ᱮᱢ ᱟᱠᱟᱫ ᱠᱚᱜᱮᱭᱟ᱾ ᱟᱹᱞᱤᱧ ᱴᱷᱮᱱ ᱠᱷᱚᱱ ᱠᱚ ᱠᱤᱨᱤᱧ ᱟᱹᱜᱩ ᱠᱮᱫ ᱠᱚᱣᱟ ᱟᱨ ᱵᱟᱯᱞᱟ ᱦᱩᱭ ᱟᱠᱟᱱᱟ ᱰᱟᱹᱦᱤ ᱠᱩᱥᱯᱟᱫᱟ᱾ ᱟᱫᱚ ᱱᱚᱜᱼᱚᱭ ᱱᱟᱦᱟᱜ ᱠᱚ ᱢᱮᱱᱮᱫ ᱫᱚ ᱵᱟᱝᱟ, ᱞᱚᱵᱚ ᱦᱟᱸᱥᱫᱟ ᱫᱚ ᱵᱟᱭ ᱵᱟᱯᱞᱟ ᱟᱠᱟᱱᱟ᱾ ᱪᱮᱫ ᱵᱤᱱ ᱪᱮᱫ ᱞᱮᱠᱟᱨᱮ ᱵᱟᱭ ᱵᱟᱯᱞᱟ ᱟᱠᱟᱱᱟ? ᱟᱞᱮ ᱫᱚ ᱵᱟᱞᱮ ᱵᱟᱲᱟᱭᱟ, ᱟᱞᱮ ᱦᱚᱸᱞᱮ ᱵᱟᱲᱟᱭ ᱜᱮᱭᱟ᱾ ᱟᱞᱮ ᱦᱚᱸᱛᱚ ᱥᱚᱛᱚ ᱠᱟᱛᱷᱟ ᱞᱮ ᱞᱟᱹᱭᱟ, ᱵᱟᱯᱞᱟ ᱟᱠᱟᱱᱟᱭ᱾ ᱟᱹᱰᱤ ᱟᱹᱰᱤ ᱥᱟᱨᱦᱟᱣ᱾ ᱛᱚ ᱱᱟᱭᱠᱮ ᱵᱟᱵᱟ ᱦᱮᱸ ᱛᱚᱵᱮ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱧᱮᱞ ᱛᱮᱵᱚᱱ ᱵᱩᱡᱽ ᱫᱟᱲᱮᱭᱟᱜ ᱠᱟᱱᱟ ᱵᱚᱞᱮ ᱥᱟᱹᱨᱤᱜᱮ ᱩᱱᱤ ᱫᱚ ᱦᱟᱸᱜ ᱢᱮᱱᱫᱟ ᱦᱟᱺᱰᱤ ᱧᱩ ᱧᱚᱜ ᱠᱟᱜ ᱛᱟᱦᱮᱱᱟ ᱟᱨ ᱢᱮᱱᱫᱟ ᱪᱮᱫᱟᱜ ᱮᱢ ᱩᱠᱩᱭᱟ? ᱟᱨ ᱡᱩᱫᱤᱢ ᱩᱠᱩᱭᱟ ᱢᱤᱫ ᱫᱤᱱ ᱵᱟᱝ ᱢᱤᱫ ᱫᱤᱱ ᱥᱚᱫᱚᱨᱚᱜ ᱜᱮᱭᱟ, ᱟᱨ ᱡᱩᱫᱤ ᱚᱱᱟᱢ ᱥᱚᱫᱚᱨ ᱞᱮᱱᱠᱷᱟᱱ ᱱᱩᱠᱩ ᱠᱮᱢᱮᱨᱟ ᱥᱟᱢᱱᱮ ᱮᱲᱮᱢ ᱨᱚᱲᱟ ᱟᱨ ᱢᱤᱫ ᱫᱤᱱ ᱥᱟᱵᱚᱜᱼᱟ, ᱛᱤᱱᱟᱹᱜ ᱞᱟᱡᱟ ᱯᱟᱲᱟ ᱨᱮᱭᱟᱜ ᱠᱟᱛᱷᱟ ᱜᱟᱛᱮ ᱠᱚ᱾ ᱥᱟᱹᱨᱤ ᱜᱟᱛᱮ ᱠᱚ, ᱟᱠᱚᱨᱮᱱ ᱚᱲᱟᱜ ᱦᱚᱲ ᱡᱟᱦᱟᱸ ᱟᱡ ᱵᱚᱭᱦᱟ ᱠᱚᱲᱟ ᱟᱨ ᱟᱡ ᱫᱤᱫᱤ ᱩᱱᱠᱤᱱ ᱦᱟᱸᱜ ᱮᱲᱮ ᱠᱤᱱ ᱨᱚᱲᱟ᱾ ᱟᱫᱚ ᱢᱤᱫᱴᱮᱡ ᱵᱷᱤᱰᱤᱭᱳ ᱨᱮᱵᱚᱱ ᱧᱮᱞ ᱠᱮᱫᱟ, ᱟᱭᱢᱟ ᱵᱷᱤᱰᱤᱭᱳ ᱠᱚ ᱢᱮᱱᱟᱜᱼᱟ, ᱟᱫᱚ ᱵᱟᱝ ᱥᱚᱫᱚᱨ ᱥᱟᱱᱟᱭᱮᱫᱤᱧ ᱠᱟᱱᱟ᱾ ᱢᱮᱱᱠᱷᱟᱱ ᱚᱱᱟ ᱠᱤᱱ ᱢᱮᱱᱫᱟ ᱥᱟᱹᱨᱤᱜᱮ ᱟᱞᱮ ᱞᱚᱵᱚ ᱵᱟᱨᱮ ᱫᱚ ᱵᱟᱞᱮ ᱵᱟᱲᱟᱭᱟ, ᱵᱟᱯᱞᱟ ᱚᱲᱟᱜ ᱥᱮ ᱪᱮᱫ ᱞᱮᱠᱟ ᱠᱟᱱᱟ, ᱡᱩᱫᱤ ᱡᱟᱦᱟᱸᱭ ᱠᱚ ᱵᱟᱲᱟᱭ ᱠᱷᱟᱡ ᱩᱱᱠᱩ ᱠᱚ ᱞᱟᱹᱭ ᱟᱵᱚᱱᱟ ᱦᱟᱸᱜ᱾ ᱟᱨ ᱪᱮᱫ ᱠᱟᱱᱟ ᱜᱟᱛᱮ ᱠᱚ, ᱡᱟᱦᱟᱸᱭ ᱜᱤᱫᱽᱨᱟᱹ ᱵᱚᱱ ᱧᱮᱞ ᱮᱫᱟ, ᱜᱤᱫᱽᱨᱟᱹ ᱦᱚᱸ ᱚᱱᱟ ᱵᱷᱤᱰᱤᱭᱳ ᱨᱮ ᱯᱩᱨᱟᱹ ᱟᱡ ᱵᱟᱵᱟ ᱞᱮᱠᱟ ᱧᱮᱞᱚᱜ ᱠᱟᱱᱟ, ᱟᱡ ᱵᱟᱹᱦᱩ ᱯᱩᱨᱟᱹ ᱟᱡ ᱥᱟᱠᱟᱢ ᱥᱤᱸᱫᱩᱨ, ᱢᱮᱲᱦᱮᱫ ᱥᱟᱠᱟᱢ ᱦᱚᱨᱚᱜ ᱠᱟᱜ ᱜᱮᱭᱟ, ᱟᱫᱷᱟᱨ ᱠᱟᱨᱰ ᱯᱩᱨᱟᱹ ᱢᱮᱱᱟᱜ ᱛᱟᱭᱟ, ᱟᱫᱷᱟᱨ ᱠᱟᱨᱰ ᱯᱩᱨᱟᱹ ᱥᱚᱫᱚᱨ ᱠᱟᱫᱟ ᱵᱚᱞᱮ ᱦᱮᱸ ᱩᱱᱤ ᱨᱮᱱ ᱵᱟᱹᱦᱩ ᱠᱟᱱ ᱜᱮᱭᱟᱭ᱾ ᱟᱨ ᱪᱮᱫ ᱨᱮ ᱩᱠᱩ? ᱟᱨ ᱱᱚᱣᱟ ᱜᱟᱛᱮ ᱠᱚ ᱥᱟᱹᱨᱤ ᱜᱮ ᱠᱚᱞ ᱨᱮᱠᱚᱨᱰ ᱠᱚ ᱡᱟᱦᱟᱸ ᱪᱟᱞᱟᱜ ᱠᱟᱱ, ᱱᱚᱣᱟ ᱥᱟᱹᱨᱤᱭᱟᱜ ᱠᱚᱞ ᱨᱮᱠᱚᱨᱰ ᱠᱟᱱ ᱜᱮᱭᱟ ᱜᱟᱛᱮ ᱠᱚ᱾ ᱡᱟᱦᱟᱸ ᱱᱚᱣᱟ ᱢᱤᱥᱴᱟᱨ DML channel ᱨᱮᱵᱚᱱ ᱥᱮᱱ ᱠᱟᱛᱮ ᱩᱱᱤ ᱞᱟᱹᱭ ᱟᱠᱟᱫ ᱵᱚᱱᱟ ᱩᱱᱠᱤᱱᱟᱜ ᱪᱮᱫ ᱦᱤᱥᱴᱨᱤ ᱠᱟᱱᱟ, ᱡᱟᱦᱟᱸ ᱦᱤᱞᱳᱜ ᱥᱩᱥᱟᱭᱤᱰ ᱠᱟᱫᱟ ᱩᱱ ᱦᱤᱞᱳᱜ ᱜᱚᱞᱯᱷᱚ ᱢᱮᱱᱟᱜᱼᱟ, ᱩᱱᱤ ᱦᱚᱸ ᱩᱱ ᱥᱚᱢᱚᱭ ᱜᱚᱞᱯᱷᱚ ᱞᱮᱫᱟᱭ, ᱚᱱᱟ ᱵᱟᱨᱮᱛᱮ ᱯᱩᱨᱟᱹ ᱵᱟᱲᱟᱭ ᱜᱟᱛᱮ ᱠᱚ᱾ ᱟᱨ ᱡᱩᱫᱤ ᱧᱮᱞ ᱥᱟᱱᱟ ᱯᱮᱭᱟ ᱛᱚ ᱩᱱᱤᱭᱟᱜ ᱪᱮᱱᱮᱞ ᱥᱮᱱ ᱛᱮᱯᱮ ᱵᱷᱤᱡᱤᱴ ᱫᱟᱲᱮᱭᱟᱜᱼᱟ ᱜᱟᱛᱮ ᱠᱚ᱾ ᱟᱨ ᱩᱱᱤ ᱯᱩᱨᱟᱹ ᱞᱟᱹᱭ ᱠᱟᱫᱟ ᱢᱚᱡᱽ ᱛᱮ᱾ ᱟᱹᱰᱤ ᱫᱩᱠ ᱜᱮ ᱵᱩᱡᱷᱟᱹᱜ ᱠᱟᱱᱟ ᱡᱟᱦᱟᱸ ᱫᱚ ᱱᱚᱝᱠᱟ ᱦᱟᱸᱜ ᱤᱧᱟᱹᱜ ᱱᱚᱣᱟ ᱠᱚ ᱵᱷᱤᱰᱤᱭᱳ ᱠᱚ ᱧᱮᱞ ᱠᱟᱛᱮ ᱤᱧ ᱥᱮᱫ ᱠᱷᱚᱱ ᱳᱯᱤᱱᱤᱭᱚᱱ ᱦᱩᱭᱩᱜ ᱠᱟᱱᱟ ᱵᱚᱞᱮ ᱤᱧᱟᱹᱜ ᱦᱩᱫᱤᱥ ᱞᱮᱠᱟᱛᱮ ᱵᱚᱞᱮ ᱞᱚᱵᱚ ᱦᱟᱸᱥᱫᱟᱜ ᱜᱮ ᱦᱟᱸᱜ ᱫᱩᱥᱤ ᱫᱚ ᱴᱟᱨᱦᱟᱜ ᱠᱟᱱᱟ ᱤᱧ ᱥᱮᱫ ᱠᱷᱚᱱ ᱫᱚ᱾ ᱟᱨ ᱡᱩᱫᱤ ᱜᱟᱛᱮ ᱠᱚ ᱟᱯᱮᱭᱟᱜ ᱪᱮᱫ ᱨᱟᱭ ᱠᱟᱱᱟ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱠᱚᱫᱚ ᱟᱹᱰᱤ ᱠᱟᱡᱟᱠ ᱜᱟᱞᱟᱛ ᱮ ᱠᱟᱹᱢᱤ ᱠᱮᱫᱟ᱾ ᱟᱨ ᱱᱚᱣᱟ ᱨᱮ ᱟᱯᱮ ᱤᱱᱟᱹ ᱜᱮ ᱞᱟᱹᱭ ᱯᱮ ᱠᱚᱢᱮᱱᱴ ᱵᱚᱠᱥ ᱨᱮ ᱵᱚᱞᱮ ᱥᱟᱞᱚᱢ ᱢᱩᱨᱢᱩ ᱫᱚ ᱡᱟᱥᱴᱤᱥ ᱡᱮᱢᱚᱱ ᱮ ᱧᱟᱢ, ᱚᱱᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱵᱚᱱ ᱜᱚᱲᱚᱣᱟᱭᱟ ᱮᱱᱛᱮ ᱥᱟᱹᱨᱤᱭᱟᱜ ᱨᱮ ᱪᱮᱫ ᱠᱟᱱᱟ ᱚᱱᱟ ᱵᱟᱲᱟᱭ, ᱵᱚᱞᱮ ᱥᱟᱹᱨᱤᱭᱟᱜ ᱪᱮᱫ ᱠᱟᱱᱟ ᱚᱱᱟ ᱵᱚᱱ ᱵᱟᱲᱟᱭᱟ ᱟᱨ ᱚᱱᱟ ᱵᱚᱱ ᱩᱰᱩᱠᱟ ᱵᱚᱞᱮ ᱚᱠᱚᱭ ᱠᱟᱱᱟ ᱫᱩᱥᱤ ᱟᱨ ᱪᱮᱫ ᱠᱷᱟᱹᱛᱤᱨ ᱛᱮ ᱱᱚᱝᱠᱟ ᱦᱩᱭᱱᱟ᱾ ᱱᱚᱣᱟ ᱵᱩᱡᱽ ᱦᱚᱸ ᱵᱩᱡᱩᱜ ᱠᱟᱱᱟ ᱟᱨ ᱫᱳᱥᱤ ᱴᱷᱟᱨᱟᱣ ᱠᱟᱱ ᱜᱮᱭᱟ᱾ ᱟᱨ ᱡᱟᱦᱟᱸ ᱞᱮᱴᱟᱨ ᱢᱤᱫᱴᱮᱡ ᱵᱷᱟᱭᱨᱟᱞ ᱠᱟᱱ ᱛᱟᱦᱮᱸ ᱠᱟᱱᱟ, ᱚᱱᱟ ᱪᱤᱴᱷᱤ ᱥᱟᱠᱟᱢᱮ ᱚᱞ ᱠᱟᱫᱟ ᱟᱭᱟᱜ ᱪᱮᱱᱮᱞ ᱨᱮ, ᱚᱱᱟ ᱪᱮᱱᱮᱞ ᱨᱮ ᱤᱧ ᱫᱚ ᱥᱟᱵᱥᱠᱨᱟᱭᱵᱟᱨ ᱠᱟᱱ ᱛᱤᱧ, ᱚᱱᱟ ᱨᱮᱦᱚᱸ ᱤᱧ ᱴᱷᱮᱱ ᱯᱷᱟᱨᱥᱴ ᱨᱮ ᱦᱮᱡ ᱞᱮᱱ ᱜᱮᱭᱟ, ᱱᱳᱴᱤᱯᱷᱤᱠᱮᱥᱚᱱ ᱦᱮᱡ ᱞᱮᱱᱟ ᱜᱟᱛᱮ ᱠᱚ᱾ ᱟᱨ ᱚᱱᱟ ᱨᱮᱫᱚ ᱡᱟᱦᱟᱱᱟᱜ ᱰᱤᱠᱞᱮᱭᱟᱨ ᱵᱟᱭ ᱰᱤᱠᱞᱮᱭᱟᱨ ᱠᱟᱫᱟ ᱵᱚᱞᱮ ᱦᱮᱸ ᱥᱟᱹᱨᱤ ᱜᱮ ᱩᱱᱤ ᱫᱚ ᱥᱟᱹᱨᱤᱜᱮ ᱫᱩᱠ ᱫᱚ ᱟᱹᱭᱠᱟᱹᱜ ᱠᱟᱱ ᱜᱮᱭᱟ᱾ ᱟᱨ ᱢᱮᱱᱫᱟ ᱚᱱᱟ ᱠᱚ ᱡᱟᱦᱟᱸ ᱜᱷᱚᱴᱱᱟ ᱦᱩᱭ ᱠᱟᱱᱟ ᱦᱟᱸᱜ, ᱚᱠᱟᱴᱟᱜ ᱵᱟᱨᱮᱛᱮ, ᱚᱱᱟ ᱵᱟᱨᱮᱛᱮ ᱥᱮ ᱚᱠᱚᱭ ᱵᱟᱨᱮᱛᱮ, ᱚᱠᱚᱭ ᱧᱩᱛᱩᱢ ᱦᱚᱸ ᱵᱟᱭ ᱚᱞ ᱠᱟᱫᱟ᱾ ᱟᱨ ᱚᱱᱟ ᱨᱮ ᱢᱮᱱᱫᱟ ᱚᱱᱟ ᱦᱚᱸ ᱟᱹᱰᱤ ᱩᱥᱟᱹᱨᱟ ᱯᱟᱠᱠᱟ ᱥᱟᱹᱵᱩᱛ ᱠᱟᱛᱮ ᱱᱤᱭᱟᱹ ᱠᱟᱛᱮ ᱦᱤᱡᱩᱜᱼᱟ᱾ ᱟᱨ ᱚᱱᱟ ᱤᱭᱟᱹᱛᱮᱧ ᱞᱮᱴ ᱠᱟᱫᱟ, ᱤᱧ ᱫᱚ ᱵᱟᱹᱧ ᱦᱤᱡᱩᱜ ᱠᱟᱱᱟ᱾ ᱡᱮᱢᱚᱱ ᱱᱚᱝᱠᱟᱱᱟᱜ ᱥᱚᱢᱚᱭ ᱨᱮ ᱰᱟᱭᱨᱮᱠᱴ ᱦᱮᱡ ᱢᱮᱱᱠᱷᱟᱱ ᱡᱚᱞᱫᱤ ᱵᱟᱡᱤ ᱨᱮ ᱛᱚᱵᱮ ᱫᱚ ᱦᱟᱸᱜ ᱜᱟᱹᱞᱛᱤ ᱦᱩᱭᱩᱜᱼᱟ᱾ ᱚᱱᱟ ᱤᱭᱟᱹᱛᱮ ᱞᱮᱴ ᱛᱮ ᱦᱤᱡᱩᱜ ᱮ ᱢᱮᱱᱫᱟ, ᱡᱮᱢᱚᱱ ᱦᱩᱫᱤᱥ ᱢᱩᱫᱤᱥ ᱠᱟᱛᱮ, ᱡᱮᱢᱚᱱ ᱴᱷᱟᱱᱰᱟ ᱧᱚᱜ ᱠᱟᱛᱮ, ᱚᱱᱮ ᱚᱱᱠᱟᱭ ᱢᱮᱱ ᱦᱚᱪᱚᱭᱮᱫᱟ᱾ ᱢᱮᱱᱠᱷᱟᱱ ᱟᱯᱮ ᱱᱚᱣᱟ ᱵᱟᱨᱮᱛᱮ ᱵᱷᱤᱰᱤᱭᱳ ᱟᱹᱰᱤ ᱡᱟᱹᱥᱛᱤ ᱠᱚ ᱵᱮᱱᱟᱣ ᱠᱟᱫᱟ, ᱟᱭᱢᱟ ᱪᱮᱱᱮᱞ ᱨᱮ ᱢᱮᱱᱟᱜᱼᱟ, ᱚᱱᱟᱛᱮ ᱡᱟᱹᱥᱛᱤ ᱴᱟᱭᱤᱢ ᱵᱟᱝ ᱣᱮᱥᱴ ᱥᱟᱱᱟᱭᱮᱫᱤᱧ ᱠᱟᱱᱟ, ᱵᱟᱝ ᱯᱟᱲᱦᱟᱣ ᱧᱚᱜ ᱥᱟᱱᱟᱭᱮᱫᱤᱧ ᱠᱟᱱᱟ᱾ ᱥᱮᱱ ᱛᱮᱯᱮ ᱧᱮᱞ ᱫᱟᱲᱮᱭᱟᱜᱼᱟ ᱛᱟᱠᱚ᱾ ᱦᱮᱸ ᱜᱟᱛᱮ, ᱡᱟᱹᱥᱛᱤ ᱪᱮᱫ ᱤᱧ ᱢᱮᱱᱟ, ᱱᱤᱭᱟᱹ ᱠᱚ ᱢᱮᱱᱛᱮ ᱛᱮᱦᱮᱧ ᱢᱩᱪᱟᱹᱫ ᱫᱟ᱾ ᱱᱮᱠᱥᱴ ᱵᱷᱤᱰᱤᱭᱳ ᱨᱮ ᱧᱟᱯᱟᱢᱚᱜᱼᱟ ᱫᱚᱥᱟᱨ ᱯᱟᱨᱴ ᱨᱮ᱾ ᱢᱟ ᱟᱪᱪᱷᱟ, ᱡᱚᱦᱟᱨ᱾